ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱢᱟᱨᱟᱝ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱚᱱᱟ ᱜᱷᱚᱴᱚᱱᱟ ᱫᱚ ᱱᱚᱝᱠᱟ, ᱦᱚᱞᱟ ᱧᱤᱫᱟᱹ ᱤᱧ ᱥᱟᱞᱟᱜ ᱢᱤᱫᱴᱟᱝ ᱮᱴᱠᱮᱴᱚᱬᱮ ᱦᱩᱭ ᱠᱚᱜᱼᱟ ᱵᱟᱝ ᱦᱩᱭ ᱟᱠᱟᱱᱟ᱾ ᱟᱨ ᱮᱴᱠᱮᱴᱚᱬᱮ ᱫᱚ ᱱᱚᱣᱟ, ᱦᱚᱞᱟ ᱧᱤᱫᱟᱹ ᱤᱧ ᱚᱲᱟᱜ ᱛᱤᱧ ᱨᱩᱣᱟᱹᱲ ᱠᱟᱱ ᱛᱟᱦᱮᱸᱜᱼᱟ ᱠᱚᱴᱚᱠ ᱠᱷᱚᱱ, ᱴᱨᱮᱱ ᱛᱤᱧ ᱟᱬᱜᱚᱭᱮᱱᱟ, ᱤᱱᱟᱹ ᱛᱟᱭᱚᱢ ᱚᱲᱟᱜ ᱤᱧ ᱥᱮᱱᱚᱜ ᱠᱟᱱ ᱛᱟᱦᱮᱸᱜᱼᱟ 12ᱴᱟ ᱧᱤᱫᱟᱹ᱾ ᱚᱱᱟ 12ᱴᱟ ᱧᱤᱫᱟᱹ ᱜᱮ ᱪᱮᱫ ᱮᱴᱠᱮᱴᱚᱬᱮ ᱦᱩᱭᱱᱟ, ᱚᱠᱟᱨᱮ ᱦᱩᱭᱱᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱛᱮᱦᱮᱧ ᱫᱤᱱ ᱵᱮᱲᱟ ᱠᱟᱱᱟ, ᱧᱮᱞ ᱛᱟᱵᱚᱱ ᱯᱮ, ᱱᱤᱛᱚᱜ ᱦᱩᱭᱮᱱ ᱜᱮᱭᱟ ᱚᱠᱛᱚ 10 ᱵᱟᱡᱮ᱾ 10 ᱵᱟᱡᱮ ᱨᱮᱦᱚᱸ ᱚᱠᱟ ᱞᱮᱠᱟ ᱠᱩᱦᱲᱟᱹ ᱧᱮᱞᱚᱜ ᱠᱟᱱᱟ, ᱧᱮᱞ ᱛᱟᱵᱚᱱ ᱯᱮ᱾ ᱢᱟᱱᱮ ᱦᱚᱨ ᱜᱮ ᱵᱟᱝ ᱧᱮᱞ ᱴᱷᱤᱠᱟᱹᱜ ᱠᱟᱱᱟ᱾ ᱢᱟᱱᱮ ᱱᱚᱣᱟ ᱢᱟ ᱱᱤᱛᱚᱜ ᱫᱤᱱ ᱵᱮᱲᱟ ᱨᱮᱱᱟᱜ ᱥᱤᱪᱩᱭᱮᱥᱚᱱ, ᱢᱟᱱᱮ ᱫᱤᱱᱚ 10ᱴᱟ ᱨᱮᱱᱟᱜ ᱥᱤᱪᱩᱭᱮᱥᱚᱱ ᱱᱚᱜᱼᱚᱭ ᱱᱚᱝᱠᱟ᱾ ᱛᱚᱵᱮ ᱦᱚᱞᱟ ᱧᱤᱫᱟᱹ ᱦᱚᱸ ᱱᱚᱝᱠᱟ ᱜᱮ ᱠᱩᱦᱲᱟᱹ ᱞᱮᱫᱟᱭ᱾ ᱦᱚᱞᱟ ᱧᱤᱫᱟᱹ ᱨᱮᱱᱟᱜ ᱥᱤᱪᱩᱭᱮᱥᱚᱱ ᱟᱨᱦᱚᱸ ᱮᱴᱟᱜ ᱜᱮ ᱛᱟᱦᱮᱸ ᱠᱟᱱᱟ᱾ ᱚᱱᱟ ᱠᱷᱟᱹᱛᱤᱨ ᱪᱮᱫ ᱮᱴᱠᱮᱴᱚᱬᱮ ᱦᱩᱭ ᱠᱚᱜᱼᱟ ᱟᱨ ᱵᱟᱝ ᱦᱩᱭ ᱞᱮᱱᱟ, ᱚᱱᱟ ᱠᱟᱛᱷᱟᱧ ᱞᱟᱹᱭᱟᱯᱮ ᱞᱟᱹᱜᱤᱫᱼᱟ ᱱᱚᱣᱟ ᱵᱷᱤᱰᱤᱭᱳ ᱨᱮ᱾ ᱟᱨ ᱚᱠᱟᱨᱮ ᱦᱩᱭᱱᱟ, ᱥᱟᱱᱟᱢ ᱞᱮᱠᱟᱱᱟᱜ ᱠᱟᱛᱷᱟ ᱱᱚᱣᱟ ᱵᱷᱤᱰᱤᱭᱳ ᱨᱤᱧ ᱥᱮᱭᱟᱨ ᱞᱟᱹᱜᱤᱫ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱚᱱᱟ ᱡᱟᱭᱜᱟ ᱨᱮ ᱢᱤᱱᱟᱹᱧᱟ, ᱡᱟᱦᱟᱸ ᱡᱟᱭᱜᱟ ᱨᱮ ᱦᱚᱞᱟᱱᱚᱜ ᱮᱴᱠᱮᱴᱚᱬᱮ ᱦᱩᱭ ᱞᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱥᱟᱢᱱᱟ ᱯᱟᱥᱴᱟ ᱫᱚ ᱦᱟᱸᱜ, ᱱᱚᱣᱟ ᱫᱚ ᱥᱤᱫᱷᱟᱹ ᱵᱟᱹᱨᱯᱟᱫᱟ ᱥᱮᱱ ᱦᱚᱨ ᱪᱟᱞᱟᱣ ᱟᱠᱟᱱᱟ᱾ ᱟᱨ ᱤᱧ ᱫᱚ ᱦᱟᱸᱜ ᱱᱚᱛᱮ ᱠᱷᱚᱱᱤᱧ ᱦᱤᱡᱩᱜ ᱠᱟᱱ ᱛᱟᱦᱮᱸᱜᱼᱟ, ᱱᱚᱣᱟ ᱦᱚᱨ ᱫᱚ ᱡᱚᱲᱮᱥᱚᱨ ᱪᱟᱞᱟᱣ ᱟᱠᱟᱱᱟ᱾ ᱡᱚᱲᱮᱥᱚᱨ ᱯᱞᱟᱴᱯᱷᱚᱨᱢ ᱨᱮ ᱧᱤᱫᱟᱹ 12ᱴᱟ ᱨᱤᱧ ᱟᱬᱜᱚᱭᱮᱱᱟ ᱢᱤᱫᱴᱟᱝ ᱢᱮᱢᱩ ᱴᱨᱮᱱ ᱛᱮ, ᱡᱟᱦᱟᱸ ᱴᱨᱮᱱ ᱫᱚ ᱯᱩᱨᱤ ᱠᱷᱚᱱ ᱦᱤᱡᱩᱜ ᱠᱟᱱᱟ ᱡᱚᱞᱮᱥᱚᱨ᱾ ᱛᱚ ᱚᱱᱟ ᱴᱨᱮᱱ ᱛᱤᱧ ᱦᱮᱡ ᱮᱱᱟ, ᱞᱮᱴ ᱧᱚᱜ ᱛᱟᱦᱮᱸ ᱠᱟᱱᱟ, ᱩᱱᱤᱭᱟᱜ ᱴᱟᱭᱤᱢ ᱫᱚ ᱢᱟᱲᱟᱝ ᱧᱚᱜ ᱨᱮᱜᱮ ᱛᱟᱦᱮᱸ ᱠᱟᱱᱟ, ᱢᱮᱱᱠᱷᱟᱱ ᱞᱮᱴ ᱧᱚᱜ ᱛᱮ ᱥᱮᱴᱮᱨ ᱠᱮᱜᱼᱟ᱾ ᱚᱱᱟ ᱠᱷᱟᱹᱛᱤᱨ 12ᱴᱟ ᱨᱮ ᱟᱬᱜᱚ ᱠᱟᱛᱮᱫ ᱚᱸᱰᱮ ᱯᱞᱟᱴᱯᱷᱚᱨᱢ ᱨᱮ ᱵᱟᱭᱤᱠ ᱛᱟᱦᱮᱸ ᱠᱟᱱᱟ, ᱚᱸᱰᱮᱧ ᱵᱟᱹᱜᱤᱭᱟᱫ ᱛᱟᱦᱮᱸᱜᱼᱟ᱾ ᱚᱱᱟ ᱵᱟᱭᱤᱠ ᱥᱟᱵ ᱠᱟᱛᱮᱫ ᱜᱮ ᱤᱧ ᱫᱚ ᱧᱤᱫᱟᱹᱧ ᱦᱮᱡ ᱮᱱᱟ᱾ ᱧᱤᱫᱟᱹ ᱢᱮᱱᱫᱚ 12ᱴᱟ ᱡᱚᱠᱷᱟ ᱱᱚᱣᱟ ᱦᱚᱨᱛᱮ, ᱡᱚᱲᱮᱥᱚᱨ ᱦᱚᱨᱛᱮ᱾ ᱟᱨ ᱱᱚᱜᱼᱚᱭ ᱱᱚᱣᱟ ᱚᱱᱟ ᱯᱞᱮᱥ ᱠᱟᱱᱟ, ᱱᱚᱣᱟ ᱡᱟᱭᱜᱟ ᱫᱚ ᱦᱩᱭᱩᱜ ᱠᱟᱱᱟ ᱠᱩᱥᱰᱤᱭᱟᱹ ᱟᱹᱛᱩ ᱠᱚ ᱢᱮᱛᱟᱜ ᱠᱟᱱᱟ᱾ ᱱᱚᱣᱟ ᱫᱚ ᱦᱟᱸᱜ ᱟᱞᱮ ᱮᱨᱤᱭᱟ ᱨᱮᱱᱟᱜ ᱜᱮ, ᱟᱞᱮ ᱟᱹᱛᱩ ᱠᱷᱚᱱ ᱤᱱᱟᱹ 3 ᱠᱤᱞᱳᱢᱤᱴᱟᱨ ᱜᱟᱱ ᱦᱩᱭᱩᱜᱼᱟ᱾ ᱟᱨ ᱢᱟᱲᱟᱝ ᱨᱮ ᱦᱟᱸᱜ ᱱᱚᱲᱜᱚᱡᱟ ᱪᱷᱚᱠᱚ ᱢᱮᱱᱟᱜ ᱠᱟᱜᱼᱟ, ᱚᱱᱟ ᱫᱚ ᱦᱟᱸᱜ ᱜᱨᱟᱢ ᱯᱚᱧᱪᱟᱭᱮᱛ ᱠᱟᱱ ᱛᱟᱞᱮᱭᱟ᱾ ᱱᱚᱣᱟ ᱯᱩᱨᱵᱚ ᱨᱮᱫᱚ ᱦᱟᱸᱜ ᱰᱷᱮᱸᱜᱟᱱᱟᱲᱤᱭᱟᱹ ᱪᱷᱚᱠᱚ ᱛᱟᱦᱮᱸ ᱠᱟᱱᱟ, ᱤᱱᱟᱹ ᱯᱚᱨᱮ ᱠᱩᱥᱰᱤᱭᱟᱹ ᱟᱹᱛᱩ, ᱤᱱᱟᱹ ᱯᱚᱨᱮ ᱦᱟᱸᱜ ᱢᱟᱲᱟᱝ ᱨᱮᱫᱚ ᱱᱚᱲᱜᱚᱡᱟ ᱟᱹᱛᱩ ᱢᱮᱱᱟᱜ ᱠᱟᱜᱼᱟ᱾ ᱛᱚ ᱱᱚᱜᱼᱚᱭ ᱱᱚᱣᱟ ᱯᱞᱮᱥ ᱜᱮ, ᱱᱚᱜᱼᱚᱭ ᱱᱚᱣᱟ ᱡᱟᱦᱟᱸ ᱯᱞᱮᱥ ᱠᱟᱛᱷᱟᱧ ᱞᱟᱹᱭᱮᱫ ᱛᱟᱦᱮᱸᱜᱼᱟ, ᱱᱚᱣᱟ ᱡᱟᱭᱜᱟ ᱫᱚ ᱩᱱ ᱡᱚᱠᱷᱟᱜ ᱫᱚ ᱯᱩᱨᱟᱹ ᱧᱩᱛᱟᱹᱛ ᱜᱮ ᱛᱟᱦᱮᱸ ᱠᱟᱱᱟ᱾ ᱟᱨ ᱠᱩᱦᱲᱟᱹ ᱞᱮᱫᱼᱟᱭ, ᱡᱟᱦᱟᱸ ᱞᱮᱠᱟᱧ ᱞᱟᱹᱭᱮᱫ ᱛᱟᱦᱮᱸᱜᱼᱟ, ᱦᱚᱞᱟ ᱧᱤᱫᱟᱹ ᱫᱚ ᱫᱚᱢᱮ ᱡᱳᱨ ᱜᱮ ᱠᱩᱦᱲᱟᱹ ᱞᱮᱫᱼᱟᱭ᱾ ᱛᱚ ᱚᱱᱟ ᱠᱩᱦᱲᱟᱹ ᱧᱩᱛᱟᱹᱛ ᱨᱮ ᱥᱟᱢᱱᱟ ᱯᱟᱥᱴᱟ ᱪᱮᱫ ᱦᱚᱸ ᱚᱱᱠᱟ ᱵᱟᱭ ᱧᱮᱞᱚᱜ ᱠᱟᱱ ᱛᱟᱦᱮᱸᱜᱼᱟ᱾ ᱡᱩᱫᱤ ᱵᱟᱭ ᱧᱮᱞᱚᱜ ᱠᱟᱱ ᱛᱟᱦᱮᱸᱜᱼᱟᱭ, ᱡᱚᱠᱷᱚᱱ ᱢᱤᱫ ᱦᱚᱲ ᱜᱟᱹᱰᱤ ᱛᱮ ᱥᱮᱱᱚᱜ ᱟᱭ, ᱡᱩᱫᱤ ᱥᱞᱳ ᱥᱞᱳ ᱛᱮ ᱥᱮᱱᱚᱜ ᱟᱭ, ᱛᱚᱵᱮ ᱫᱚᱭ ᱥᱮᱱ ᱫᱟᱲᱮᱭᱟᱜᱼᱟ᱾ ᱡᱩᱫᱤ ᱥᱯᱤᱰ ᱛᱮ ᱥᱮᱱᱚᱜ ᱟᱭ, ᱛᱚᱵᱮ ᱫᱚ ᱱᱤᱦᱟᱹᱛᱤ ᱮᱠᱥᱤᱰᱮᱱᱴᱚᱜ ᱟᱭ, ᱦᱟᱱᱛᱮ ᱱᱟᱛᱮ ᱜᱟᱹᱰᱤ ᱞᱟᱜᱟᱭᱟᱭ, ᱟᱨ ᱵᱟᱠᱷᱟᱱ ᱫᱚ, ᱢᱟᱱᱮ ᱪᱮᱫ ᱤᱧ ᱞᱟᱹᱭᱟ, ᱫᱟᱨᱮ ᱠᱚᱨᱮ ᱛᱟᱹᱠᱤᱡᱚᱜ ᱟᱭ, ᱥᱤᱫᱷᱟᱹ ᱫᱚ ᱵᱟᱭ ᱪᱟᱹᱞᱩ ᱫᱟᱲᱮᱭᱟᱜᱼᱟ᱾ ᱢᱟᱱᱮ ᱦᱚᱨ ᱜᱮ ᱵᱟᱝ ᱧᱮᱞᱚᱜ ᱠᱟᱱ, ᱟᱨ ᱥᱤᱫᱷᱟᱹ ᱫᱚ ᱪᱤᱠᱟᱹᱛᱮ ᱢᱤᱫ ᱦᱚᱲᱮ ᱥᱮᱱᱚᱜ ᱟᱭ? ᱱᱚᱣᱟ ᱡᱟᱭᱜᱟ ᱡᱚᱠᱷᱚᱱᱤᱧ ᱥᱮᱴᱮᱨᱱᱟ, ᱩᱱ ᱡᱚᱠᱷᱟᱜ ᱥᱟᱢᱱᱟ ᱯᱟᱥᱴᱟ ᱨᱮ ᱢᱤᱫᱴᱟᱝ ᱠᱷᱩᱵ ᱢᱟᱨᱟᱝ ᱫᱟᱨᱮ ᱢᱮᱱᱟᱜ ᱞᱮᱠᱟᱧ ᱧᱮᱞ ᱧᱟᱢ ᱠᱮᱜᱼᱟ᱾ ᱢᱟᱱᱮ ᱠᱩᱦᱲᱟᱹ ᱛᱟᱦᱮᱸ ᱠᱟᱱᱟ, ᱟᱫᱚ ᱥᱯᱤᱰ ᱫᱷᱟᱨᱟ ᱢᱟᱱᱮ ᱛᱤᱱᱟᱹᱜ ᱛᱟᱦᱮᱸ ᱠᱟᱱᱟ, ᱤᱱᱟᱹ 50 ᱜᱟᱱ ᱥᱯᱤᱰ ᱨᱮ ᱜᱟᱹᱰᱤ ᱛᱟᱦᱮᱸ ᱠᱟᱱᱟ᱾ ᱟᱫᱚ ᱠᱩᱦᱲᱟᱹ ᱡᱚᱠᱷᱚᱱᱤᱧ ᱧᱮᱞ ᱠᱮᱜᱼᱟ, ᱟᱫᱚ ᱜᱟᱹᱰᱤᱧ ᱥᱞᱳ ᱠᱮᱜᱼᱟ᱾ ᱥᱟᱢᱱᱟ ᱨᱮ ᱢᱤᱫᱴᱟᱝ ᱠᱷᱩᱵ ᱢᱟᱨᱟᱝ ᱫᱟᱨᱮ ᱢᱮᱱᱟᱜ ᱞᱮᱠᱟ ᱡᱚᱠᱷᱚᱱ ᱧᱮᱞ ᱮᱱᱟ, ᱟᱫᱚ ᱦᱮᱰᱞᱟᱭᱤᱴ ᱤᱧ ᱚᱱ ᱠᱮᱜᱼᱟ᱾ ᱦᱮᱰᱞᱟᱭᱤᱴ ᱚᱱ ᱯᱚᱨᱮ ᱮᱱᱛᱮ ᱨᱮᱦᱚᱸ ᱵᱟᱝ ᱧᱮᱞ ᱴᱷᱤᱠᱟᱹᱜ ᱠᱟᱱᱟ ᱪᱮᱫ ᱠᱟᱱᱟ ᱢᱮᱱᱛᱮ᱾ ᱠᱷᱩᱵ ᱢᱟᱨᱟᱝ, ᱢᱟᱱᱮ ᱦᱚᱨ ᱛᱟᱞᱟ ᱨᱮ ᱢᱮᱱᱟᱜ ᱞᱮᱠᱟ ᱵᱩᱡᱷᱟᱹᱜ ᱠᱟᱱ ᱛᱟᱦᱮᱸᱜᱼᱟ᱾ ᱟᱨ ᱚᱱᱟ ᱦᱚᱨ ᱛᱟᱞᱟ ᱫᱚ ᱦᱩᱭᱩᱜ ᱠᱟᱱᱟ ᱱᱚᱜᱼᱚᱭ ᱱᱚᱣᱟ ᱡᱟᱭᱜᱟ, ᱱᱚᱜᱼᱚᱭ ᱱᱚᱣᱟ ᱯᱩᱨᱟᱹ ᱛᱟᱞᱟ ᱦᱚᱨ ᱨᱤᱧ ᱛᱤᱸᱜᱩ ᱟᱠᱟᱱᱟ᱾ ᱱᱚᱛᱮ ᱡᱚᱲᱮᱥᱚᱨ ᱦᱚᱨ, ᱥᱟᱢᱱᱟ ᱯᱟᱥᱴᱟ ᱵᱟᱹᱨᱯᱟᱫᱟ ᱥᱮᱱ ᱪᱟᱞᱟᱣᱮᱱᱟ᱾ ᱛᱚ ᱱᱚᱜᱼᱚᱭ ᱱᱚᱣᱟ ᱦᱚᱨ ᱨᱮ, ᱯᱩᱨᱟᱹ ᱛᱟᱞᱟ ᱦᱚᱨ ᱨᱮ, ᱟᱨ ᱠᱷᱩᱵ ᱢᱟᱨᱟᱝ ᱫᱟᱨᱮ ᱞᱮᱠᱟᱧ ᱧᱮᱞ ᱠᱮᱫ ᱠᱷᱟᱱ ᱟᱫᱚ ᱥᱩᱨ ᱫᱷᱟᱨᱟᱧ ᱪᱟᱞᱟᱣᱮᱱᱟ᱾ ᱵᱟᱭᱤᱠ ᱨᱮᱜᱮᱧ ᱫᱮᱡ ᱟᱠᱟᱱᱟ᱾ ᱟᱫᱚ ᱥᱩᱨ ᱧᱚᱜ ᱡᱚᱠᱷᱚᱱᱤᱧ ᱪᱟᱞᱟᱣᱮᱱᱟ, ᱯᱩᱨᱟᱹ ᱠᱞᱤᱭᱚᱨ, ᱯᱩᱨᱟᱹ ᱥᱩᱨ ᱥᱮᱴᱮᱨ ᱯᱚᱨᱮᱧ ᱧᱮᱞ ᱧᱟᱢᱮᱜᱼᱟ ᱡᱮ ᱚᱱᱟ ᱫᱚ ᱫᱟᱨᱮ ᱫᱚ ᱵᱟᱝ ᱠᱟᱱᱟ, ᱩᱱᱤ ᱫᱚ ᱢᱤᱫᱴᱟᱝ ᱦᱟᱹᱛᱤ ᱠᱟᱱᱟᱭ, ᱢᱟᱱᱮ ᱵᱤᱨ ᱦᱟᱹᱛᱤ᱾ ᱢᱟᱱᱮ ᱱᱩᱱᱟᱹᱜ ᱵᱚᱛᱚᱨᱤᱧ ᱵᱩᱡᱷᱟᱹᱣ ᱠᱮᱜᱼᱟ, ᱢᱟᱱᱮ ᱯᱩᱨᱟᱹ ᱦᱟᱹᱛᱤ ᱥᱩᱨ ᱨᱮ ᱪᱟᱞᱟᱣ ᱠᱟᱛᱮᱫ, ᱢᱟᱱᱮ ᱜᱟᱹᱰᱤ ᱞᱟᱭᱤᱴ ᱱᱟᱛᱮ ᱢᱟ ᱠᱩᱦᱲᱟᱹ ᱠᱟᱜᱼᱟᱭ, ᱵᱟᱭ ᱧᱮᱞ ᱴᱷᱤᱠᱟᱹᱜ ᱠᱟᱱᱟ᱾ ᱟᱫᱚ ᱥᱩᱨ ᱥᱮᱴᱮᱨ ᱯᱚᱨᱮ ᱡᱚᱠᱷᱚᱱ ᱞᱟᱭᱤᱴ ᱤᱧ ᱫᱷᱟᱯ ᱫᱷᱚᱯ ᱧᱚᱜ ᱠᱮᱜᱼᱟ, ᱤᱱᱟᱹ ᱯᱚᱨᱮᱧ ᱴᱷᱤᱠᱟᱹ ᱠᱮᱜᱼᱟ ᱱᱩᱭ ᱫᱚ ᱢᱤᱫᱴᱟᱝ ᱦᱟᱹᱛᱤ ᱠᱟᱱᱟᱭ᱾ ᱯᱩᱨᱟᱹ ᱛᱟᱞᱟ ᱦᱚᱨ ᱨᱮ ᱢᱟᱱᱮ ᱛᱤᱸᱜᱩ ᱟᱠᱟᱱᱟᱭ, ᱢᱟᱱᱮ ᱯᱟᱨᱚᱢᱚᱜ ᱠᱟᱱ ᱛᱟᱦᱮᱸᱜ ᱟᱭ ᱥᱮ ᱪᱤᱠᱟᱹᱭᱮᱫ ᱛᱟᱦᱮᱸᱜ ᱟᱭ, ᱡᱟᱹᱦᱩ ᱛᱟᱞᱟ ᱦᱚᱨ ᱨᱤᱧ ᱧᱟᱢ ᱠᱟᱫᱮᱭᱟ᱾ ᱩᱱ ᱡᱚᱠᱷᱟᱜ ᱚᱠᱟ ᱞᱮᱠᱟ ᱤᱧᱟᱹᱜ ᱯᱚᱨᱤᱥᱛᱷᱤᱛᱤ ᱦᱩᱭ ᱠᱚᱜᱼᱟ, ᱴᱷᱤᱠᱟᱹ ᱫᱟᱲᱮᱭᱟᱜ ᱠᱟᱱ ᱛᱟᱵᱚᱱᱟᱯᱮ᱾ ᱛᱷᱟᱨ ᱛᱷᱟᱨᱟᱣ ᱛᱮ ᱤᱧᱟᱹᱜ ᱡᱤᱣᱤ ᱢᱟ ᱞᱩᱠᱩᱫ ᱞᱩᱠᱩᱫ ᱮᱱᱟ, ᱟᱠᱟᱥ ᱯᱟᱛᱟᱞ ᱱᱟᱹᱧ᱾ ᱤᱧᱤᱧ ᱵᱷᱟᱹᱵᱤᱭᱮᱜᱼᱟ ᱪᱟᱵᱟ ᱟᱠᱟᱱᱟᱹᱧ ᱛᱚᱵᱮ, ᱱᱩᱭ ᱦᱟᱹᱛᱤ ᱡᱩᱫᱤ ᱦᱟᱸᱜ ᱮ ᱢᱟᱱᱮ ᱠᱩᱫᱟᱹᱣ ᱠᱟᱹᱫᱤᱧᱟᱭ, ᱛᱚᱵᱮ ᱫᱚ ᱪᱟᱵᱟ ᱟᱠᱟᱱᱟᱹᱧ᱾ ᱠᱩᱫᱟᱹᱣ ᱢᱮᱱᱫᱚ ᱤᱧ ᱱᱚᱣᱟ ᱦᱚᱸᱧ ᱵᱷᱟᱹᱵᱤ ᱞᱮᱜᱼᱟ, ᱡᱩᱫᱤ ᱦᱟᱸᱜ ᱤᱧ ᱥᱮᱱᱮ ᱦᱮᱡ ᱮᱱᱟᱭ, ᱛᱚᱵᱮ ᱫᱚ ᱵᱟᱭᱤᱠ ᱦᱟᱸᱜ ᱵᱟᱹᱜᱤ ᱦᱚᱴᱚ ᱠᱟᱛᱮᱫ ᱵᱟᱭᱤᱠ ᱠᱷᱚᱱᱤᱧ ᱫᱚᱱ ᱟᱬᱜᱚᱱ ᱛᱮ ᱦᱟᱸᱜ ᱤᱧ ᱫᱟᱹᱲᱟ, ᱡᱟᱦᱟᱸ ᱥᱮᱱ ᱜᱮ ᱦᱟᱸᱜ ᱤᱧ ᱫᱟᱹᱲᱟ, ᱥᱤᱫᱷᱟᱹ ᱵᱟᱹᱧ ᱫᱟᱹᱲ ᱨᱮᱦᱚᱸ ᱮᱴᱟᱜ ᱥᱮᱱᱤᱧ ᱫᱟᱹᱲᱟ ᱵᱚᱨᱚᱢ, ᱮᱱᱛᱮ ᱨᱮᱦᱚᱸ ᱱᱚᱰᱮ ᱫᱚ ᱵᱟᱹᱧ ᱛᱟᱦᱮᱱᱟ᱾ ᱦᱟᱹᱛᱤ ᱥᱟᱞᱟᱜ ᱫᱚᱢ ᱫᱟᱲᱮᱜᱼᱟ, ᱞᱟᱹᱲᱦᱟᱹᱭ ᱨᱮᱫᱚᱢ ᱫᱟᱲᱮᱜᱼᱟ, ᱩᱱ ᱢᱟᱨᱟᱝ ᱡᱚᱱᱛᱩ ᱥᱟᱞᱟᱜ, ᱟᱫᱚ ᱚᱱᱟ ᱦᱟᱸᱜ ᱢᱟᱭᱤᱱᱰ ᱨᱤᱧ ᱥᱮᱴ ᱦᱩᱭ ᱥᱚᱸᱜᱮ ᱜᱮ ᱦᱟᱸᱜ ᱱᱚᱣᱟ ᱩᱭᱦᱟᱹᱨ ᱵᱟᱠᱷᱨᱟ ᱫᱚ ᱚᱠᱛᱚ ᱫᱚ ᱦᱟᱸᱜ ᱵᱟᱹᱱᱩᱜᱼᱟ᱾ ᱡᱚᱠᱷᱚᱱ ᱥᱟᱢᱱᱟ ᱨᱮ ᱧᱮᱞ ᱧᱟᱢ ᱠᱮᱫᱮᱭᱟᱹᱧ ᱦᱟᱹᱛᱤ ᱠᱟᱱᱟᱭ, ᱛᱟᱞᱟ ᱦᱚᱨ ᱨᱮ ᱦᱮᱱᱟᱭ, ᱟᱡ ᱥᱩᱨ ᱨᱮᱜᱮ ᱤᱧ ᱢᱤᱱᱟᱹᱧᱟ᱾ ᱟᱫᱚ ᱤᱧᱤᱧ ᱯᱞᱟᱱ ᱠᱟᱜᱼᱟ, ᱡᱩᱫᱤ ᱦᱟᱸᱜ ᱤᱧᱮ ᱠᱩᱫᱟᱹᱣ ᱠᱤᱫᱤᱧᱟ, ᱛᱚᱵᱮ ᱫᱚᱱ ᱟᱬᱜᱚ ᱠᱟᱛᱮᱧ ᱫᱟᱹᱲᱟ ᱡᱟᱦᱟᱸ ᱥᱮᱫ ᱜᱮ᱾ ᱚᱱᱟ ᱢᱤᱫᱴᱟᱝ ᱯᱞᱟᱱ ᱨᱮ, ᱢᱟᱱᱮ ᱵᱚᱦᱚᱜ ᱨᱮ ᱥᱚᱸᱜᱮ ᱥᱚᱸᱜᱮᱧ ᱵᱷᱟᱹᱵᱤ ᱜᱚᱫ ᱠᱮᱜᱼᱟ᱾ ᱟᱫᱚ ᱡᱟᱦᱟᱸ ᱞᱮᱠᱟ ᱩᱱᱤ ᱦᱟᱸᱜ ᱛᱟᱞᱟ ᱦᱚᱨ ᱨᱮ ᱠᱟᱹᱴᱤᱡ ᱮ ᱛᱤᱸᱜᱩᱭᱮᱱᱟᱭ, ᱛᱤᱸᱜᱩᱭᱮᱱ ᱠᱷᱟᱱ ᱤᱧ ᱦᱚᱸᱧ ᱛᱷᱟᱨ ᱛᱷᱟᱨᱟᱣ ᱪᱟᱵᱟᱭᱮᱱᱟ᱾ ᱟᱫᱚ ᱪᱮᱫ ᱤᱧ ᱪᱤᱠᱟᱹ ᱠᱮᱜᱼᱟ, ᱟᱵᱚ ᱮᱠᱥᱮᱞᱮᱴᱚᱨ ᱠᱟᱹᱴᱤᱡ ᱤᱧ ᱫᱟᱵᱟᱣ ᱧᱚᱜ ᱠᱮᱜᱼᱟ, ᱮᱠᱥᱮᱞᱮᱴᱚᱨ ᱠᱟᱹᱴᱤᱡ ᱜᱷᱟᱭ ᱜᱷᱟᱭ ᱧᱚᱜ ᱠᱮᱜᱼᱟᱹᱧ᱾ ᱤᱧᱤᱧ ᱞᱟᱹᱭᱮᱜᱼᱟ, ᱡᱩᱫᱤ ᱦᱟᱸᱜ ᱯᱟᱨᱚᱢᱮᱫ ᱠᱷᱟᱱ ᱢᱟᱭ ᱯᱟᱨᱚᱢᱚᱜᱼᱟᱭ, ᱟᱨ ᱡᱩᱫᱤ ᱠᱩᱫᱟᱹᱭᱮᱫ ᱠᱷᱟᱱ ᱫᱚ ᱦᱟᱸᱜ ᱮ ᱠᱩᱫᱟᱹᱭᱤᱧᱟᱭ᱾ ᱟᱫᱚ ᱜᱷᱟᱭ ᱜᱷᱟᱭ, ᱜᱷᱟᱭ ᱜᱷᱟᱭ ᱧᱚᱜ ᱠᱮᱫ ᱛᱤᱧ ᱦᱟᱸᱜ ᱤᱧ ᱨᱮᱰᱤ ᱟᱠᱟᱱᱟ ᱫᱟᱹᱲ ᱵᱟᱠᱷᱨᱟ᱾ ᱟᱫᱚ ᱢᱤᱫ ᱫᱷᱟᱣ ᱱᱚᱝᱠᱟᱭ ᱠᱚᱭᱚᱜ ᱟᱹᱫᱤᱧᱟᱭ, ᱠᱚᱭᱚᱜ ᱟᱹᱫᱤᱧ ᱛᱮ ᱡᱟᱹᱦᱩ ᱦᱟᱹᱛᱤ ᱥᱟᱨᱦᱟᱣᱤᱧ ᱪᱟᱞᱟᱭᱟ᱾ ᱩᱱᱤ ᱫᱚ ᱯᱟᱞᱮ ᱵᱷᱟᱹᱵᱤ ᱠᱮᱜᱼᱟᱭ, ᱢᱟᱱᱮ ᱤᱧ ᱜᱮ ᱞᱟᱜᱟᱭᱤᱧ ᱠᱟᱱᱟᱭ ᱥᱮ ᱪᱮᱫ, ᱚᱱᱟ ᱵᱷᱟᱹᱵᱤ ᱠᱟᱛᱮᱫ ᱜᱟᱹᱰᱤᱧ ᱜᱷᱟᱭ ᱜᱷᱟᱭ ᱠᱮᱫ ᱠᱷᱟᱱ ᱩᱱᱤ ᱫᱚ ᱟᱫᱚ ᱦᱟᱱᱛᱮ ᱯᱟᱨᱚᱢᱮᱱᱟᱭ, ᱢᱟᱱᱮ ᱦᱚᱨ ᱦᱟᱱᱟ ᱯᱟᱥᱴᱟᱭ ᱯᱟᱨᱚᱢᱮᱱᱟᱭ᱾ ᱩᱱ ᱡᱚᱠᱷᱟᱜᱟᱜ ᱥᱤᱪᱩᱭᱮᱥᱚᱱ ᱱᱚᱝᱠᱟ ᱤᱧᱤᱧ ᱵᱩᱡᱷᱟᱹᱣᱮᱫ ᱛᱟᱦᱮᱸᱜᱼᱟ, ᱢᱟᱱᱮ ᱠᱷᱟᱹᱞᱤ ᱩᱱᱟᱹᱜ ᱵᱚᱛᱚᱨ ᱵᱩᱡᱷᱟᱹᱜ ᱠᱟᱱ ᱛᱟᱦᱮᱸᱜᱼᱟ, ᱵᱷᱟᱹᱵᱤᱛᱮ ᱵᱟᱝ ᱵᱷᱟᱹᱵᱤᱜᱼᱟ᱾ ᱡᱟᱦᱟᱸᱭ ᱡᱩᱫᱤ ᱚᱱᱠᱟ ᱩᱭᱤᱠ ᱫᱷᱟᱨᱟ ᱦᱚᱲ ᱠᱷᱟᱱ ᱫᱚ ᱯᱷᱤᱴ ᱩᱛᱟᱹᱨᱚᱜᱼᱟ ᱠᱚ᱾ ᱯᱩᱨᱟᱹ ᱥᱟᱢᱱᱟ ᱥᱟᱢᱱᱤ ᱥᱩᱨ ᱫᱷᱟᱨᱟ ᱨᱮ, ᱯᱩᱨᱟᱹ ᱯᱷᱨᱚᱱᱴ ᱨᱮ ᱡᱩᱫᱤ ᱢᱤᱫᱴᱟᱝ ᱚᱱᱠᱟᱱ ᱡᱚᱱᱛᱩᱭ ᱛᱤᱸᱜᱩᱣᱟᱢᱟᱭ, ᱛᱚᱵᱮ ᱩᱱ ᱡᱚᱠᱷᱟᱡ ᱪᱮᱫ ᱮᱢ ᱪᱤᱠᱟᱹᱭᱟ ᱪᱮᱫ ᱵᱟᱝ, ᱪᱮᱫ ᱦᱚᱸ ᱢᱟᱭᱤᱱᱰ ᱨᱮᱜᱮ ᱵᱟᱭ ᱦᱤᱡᱩᱜᱼᱟ᱾ ᱛᱚ ᱚᱱᱠᱟ ᱥᱤᱪᱩᱭᱮᱥᱚᱱ ᱜᱮ ᱤᱧ ᱥᱟᱞᱟᱜ ᱦᱚᱸ ᱦᱩᱭ ᱞᱮᱱᱟ᱾ ᱦᱟᱹᱛᱤ ᱯᱟᱨᱚᱢᱮᱱ ᱛᱟᱭᱚᱢ ᱤᱧ ᱠᱟᱹᱴᱤᱡ ᱤᱧ ᱥᱟᱦᱮᱫ ᱧᱚᱜ ᱠᱟᱜᱼᱟ, ᱤᱧᱤᱧ ᱞᱟᱹᱭᱮᱜᱼᱟ, ᱡᱟᱹᱦᱩ ᱯᱟᱨᱚᱢᱮᱱᱟᱭ᱾ ᱟᱫᱚ ᱮᱱᱛᱮ ᱨᱮᱦᱚᱸ ᱵᱚᱛᱚᱨ ᱫᱚ ᱛᱟᱦᱮᱸ ᱠᱟᱱᱟ᱾ ᱵᱚᱛᱚᱨ ᱫᱚ ᱱᱚᱣᱟ ᱠᱷᱟᱹᱛᱤᱨ, ᱩᱱᱤ ᱜᱮ ᱥᱮᱫ ᱮ ᱯᱟᱨᱚᱢᱮᱱᱟᱭ, ᱟᱨᱦᱚᱸ ᱡᱩᱫᱤ ᱯᱟᱹᱪᱷᱞᱟᱹ ᱠᱷᱚᱱ ᱟᱨᱦᱚᱸ ᱠᱚ ᱦᱤᱡᱩᱜ ᱠᱟᱱᱟ, ᱟᱨ ᱤᱧ ᱡᱟᱦᱟᱸ ᱨᱤᱧ ᱛᱤᱸᱜᱩ ᱟᱠᱟᱱᱟ, ᱚᱱᱟ ᱢᱟ ᱛᱟᱞᱟ ᱦᱚᱨ ᱨᱤᱧ ᱛᱤᱸᱜᱩ ᱟᱠᱟᱱᱟ, ᱚᱱᱟ ᱫᱚ ᱦᱟᱸᱜ ᱠᱟᱲᱟᱝ ᱠᱟᱲᱟᱝ ᱧᱩᱛᱟᱹᱛ ᱨᱮ, ᱯᱟᱹᱪᱷᱞᱟᱹ ᱥᱮᱱ ᱫᱚ ᱯᱩᱨᱟᱹ ᱧᱩᱛ ᱜᱮ, ᱥᱟᱢᱱᱟ ᱯᱟᱥᱴᱟ ᱨᱮ ᱤᱧᱟᱹᱜ ᱵᱟᱭᱤᱠ ᱞᱟᱭᱤᱴ ᱛᱮᱫ ᱡᱩᱞᱩᱜ ᱠᱟᱱᱟ᱾ ᱟᱫᱚ ᱚᱱᱟ ᱠᱮᱥ ᱨᱮ, ᱚᱱᱮ ᱛᱤᱸᱜᱩ ᱠᱮᱥ ᱨᱮ ᱡᱩᱫᱤ ᱯᱟᱹᱪᱷᱞᱟᱹ ᱠᱷᱚᱱ ᱟᱨ ᱡᱟᱦᱟᱸᱭ ᱜᱮ ᱡᱩᱫᱤ ᱦᱤᱡᱩᱜ ᱟᱭ, ᱦᱮᱡ ᱯᱚᱨᱮ ᱤᱧ ᱟᱴᱟᱠ ᱫᱟᱲᱮᱭᱟᱹᱧᱟᱭ, ᱚᱱᱛᱮ ᱛᱮᱦᱚᱸ ᱵᱚᱛᱚᱨ ᱵᱩᱡᱷᱟᱹᱜ ᱠᱟᱱ ᱛᱟᱦᱮᱸᱜᱼᱟ᱾ ᱟᱫᱚ ᱩᱱᱟᱹᱜ ᱵᱚᱛᱚᱨ ᱵᱷᱤᱛᱤᱨ ᱨᱮᱜᱮ ᱟᱫᱚ ᱡᱚᱠᱷᱚᱱᱮ ᱯᱟᱨᱚᱢᱮᱱᱟᱭ, ᱟᱫᱚ ᱚᱠᱛᱚ ᱵᱟᱹᱧ ᱦᱟᱛᱟᱣ ᱞᱮᱜᱼᱟ, ᱥᱚᱸᱜᱮ ᱜᱮ ᱤᱧ ᱦᱚᱸ ᱚᱸᱰᱮ ᱠᱷᱚᱱᱤᱧ ᱪᱟᱞᱟᱣᱮᱱᱟ᱾ ᱛᱚ ᱠᱷᱩᱵ ᱛᱮᱫ ᱤᱧ ᱵᱚᱛᱚᱨᱮᱱᱟ᱾ ᱵᱚᱛᱚᱨ ᱫᱚ ᱱᱚᱣᱟ ᱠᱷᱟᱹᱛᱤᱨ, ᱢᱟᱱᱮ ᱡᱩᱫᱤ ᱠᱩᱫᱟᱹᱣ ᱠᱤᱧᱟᱭ ᱪᱮᱫ ᱚᱵᱚᱥᱛᱟ ᱦᱩᱭ ᱠᱚᱜᱼᱟ, ᱚᱱᱮ ᱚᱱᱟ ᱵᱷᱟᱹᱵᱤ ᱠᱟᱛᱮᱫ ᱜᱮ ᱠᱷᱩᱵ ᱤᱧ ᱩᱭᱦᱟᱹᱨᱮᱱᱟ᱾ ᱟᱫᱚ ᱚᱲᱟᱜ ᱥᱮᱴᱮᱨᱚᱜ ᱫᱷᱟᱹᱵᱤᱡ ᱚᱱᱟᱜᱤᱧ ᱩᱭᱦᱟᱹᱨ ᱩᱭᱦᱟᱹᱨ ᱛᱤᱧ ᱥᱮᱱᱚᱜ ᱠᱟᱱ ᱛᱟᱦᱮᱸᱜᱼᱟ᱾ ᱤᱧᱤᱧ ᱞᱟᱹᱭᱮᱜᱼᱟ, ᱪᱮᱫ ᱜᱷᱚᱴᱟᱣ ᱠᱚᱜᱼᱟ, ᱤᱧ ᱥᱟᱞᱟᱜ ᱛᱮ ᱪᱮᱫ ᱦᱩᱭ ᱠᱚᱜᱼᱟ? ᱟᱫᱚ ᱮᱱᱛᱮ ᱨᱮᱦᱚᱸ ᱤᱧᱟᱹᱜ ᱡᱟᱦᱟᱸ ᱠᱚᱱᱯᱷᱤᱰᱮᱱᱴ ᱛᱟᱦᱮᱸ ᱠᱟᱱᱟ, ᱤᱧ ᱡᱩᱫᱤ ᱟᱴᱟᱠᱤᱧᱟᱭ ᱛᱚᱵᱮ ᱫᱚ ᱤᱧ ᱡᱟᱦᱟᱸ ᱛᱤᱱᱟᱹᱜ ᱫᱷᱟᱹᱵᱤᱡ ᱤᱧ ᱫᱟᱲᱮᱭᱟᱜᱼᱟ, ᱤᱧ ᱫᱟᱲᱮᱭᱟᱜ ᱫᱷᱟᱹᱵᱤᱡ ᱫᱚ ᱦᱟᱸᱜ ᱤᱧ ᱫᱚᱧ ᱠᱳᱥᱤᱥ ᱨᱮᱜᱤᱧ ᱛᱟᱦᱮᱸ ᱠᱚᱜᱼᱟ, ᱢᱟᱱᱮ ᱪᱮᱥᱴᱟ ᱨᱮᱜᱤᱧ ᱛᱟᱦᱮᱸ ᱠᱚᱜᱼᱟ, ᱪᱤᱠᱟᱹᱛᱮ ᱚᱸᱰᱮ ᱠᱷᱚᱱᱤᱧ ᱮᱥᱠᱮᱯᱚᱜᱼᱟ, ᱪᱤᱠᱟᱹᱛᱮ ᱚᱸᱰᱮ ᱠᱷᱚᱱᱤᱧ ᱥᱟᱦᱟᱜᱼᱟ, ᱟᱨ ᱵᱟᱝ ᱪᱤᱠᱟᱹᱛᱮ ᱤᱧᱟᱹᱜ ᱡᱤᱣᱤᱧ ᱵᱟᱧᱪᱟᱣᱟ, ᱚᱱᱟ ᱵᱟᱠᱷᱨᱟ ᱤᱧ ᱪᱮᱥᱴᱟ ᱨᱤᱧ ᱛᱟᱦᱮᱱᱟ᱾ ᱛᱚ ᱚᱱᱮ ᱚᱱᱠᱟ ᱡᱟᱦᱩ ᱯᱟᱨᱚᱢᱮᱱ ᱯᱚᱨᱮ ᱤᱧ ᱠᱟᱹᱴᱤᱡ ᱥᱟᱦᱮᱫ ᱧᱚᱜ ᱠᱮᱫ ᱚᱲᱟᱜ ᱤᱧ ᱪᱟᱞᱟᱣᱮᱱᱟ᱾ ᱟᱫᱚ ᱵᱚᱛᱚᱨ ᱢᱟ ᱵᱩᱡᱷᱟᱹᱣᱮᱱ ᱜᱮᱭᱟ᱾ ᱟᱫᱚ ᱤᱧᱤᱧ ᱵᱷᱟᱹᱵᱤ ᱵᱟᱲᱟ ᱠᱮᱜᱼᱟ, ᱱᱚᱣᱟ ᱮᱠᱥᱯᱤᱨᱤᱭᱮᱱᱥ ᱠᱟᱹᱴᱤᱡ ᱥᱳᱥᱟᱞ ᱢᱤᱰᱤᱭᱟ ᱨᱤᱧ ᱥᱮᱭᱟᱨ ᱧᱚᱜᱟ, ᱪᱮᱫᱟᱜ ᱥᱮ ᱴᱟᱴᱠᱟ ᱚᱱᱠᱟ ᱟᱹᱰᱤᱜᱟᱱ ᱦᱚᱲ ᱥᱟᱞᱟᱜ ᱦᱚᱸ ᱦᱩᱭ ᱫᱟᱲᱮᱭᱟᱜᱼᱟ᱾ ᱩᱭᱦᱟᱹᱨ ᱛᱟᱵᱚᱱ ᱯᱮ, ᱢᱤᱫᱴᱟᱝ ᱠᱟᱲᱟᱝ ᱠᱟᱲᱟᱝ ᱧᱩᱛᱟᱹᱛ, ᱠᱟᱲᱟᱝ ᱠᱟᱲᱟᱝ ᱧᱩᱛᱟᱹᱛ ᱨᱮ ᱦᱚᱨ ᱨᱮ ᱪᱤᱞᱤ ᱦᱚᱸ ᱵᱟᱹᱱᱩᱜ ᱠᱚᱣᱟ, ᱡᱷᱚᱛᱚ ᱦᱚᱲ ᱠᱚ ᱡᱟᱹᱯᱤᱫ ᱪᱟᱵᱟ ᱠᱟᱜᱼᱟ, ᱥᱮ ᱠᱟᱨ ᱥᱮ ᱵᱚᱥ ᱥᱮ ᱴᱨᱟᱠ, ᱪᱮᱫ ᱜᱟᱹᱰᱤ ᱦᱚᱸ ᱢᱤᱫᱴᱟᱝ ᱜᱟᱹᱰᱤ ᱦᱚᱸ ᱵᱟᱹᱱᱩᱜᱼᱟ᱾ ᱤᱧ ᱮᱠᱞᱟ ᱜᱤᱧ ᱦᱤᱡᱩᱜ ᱠᱟᱱᱟ ᱡᱚᱲᱮᱥᱚᱨ ᱠᱷᱚᱱ, ᱯᱩᱨᱟᱹ ᱦᱚᱨ ᱨᱮ ᱢᱤᱫᱴᱟᱝ ᱦᱚᱸ ᱜᱟᱹᱰᱤ ᱵᱟᱹᱧ ᱧᱟᱢ ᱠᱟᱜᱼᱟ᱾ ᱛᱚ ᱚᱱᱟᱜᱮ ᱟᱹᱰᱤ ᱠᱟᱹᱴᱤᱡ ᱵᱚᱛᱚᱨ ᱫᱷᱟᱨᱟ ᱵᱩᱡᱷᱟᱹᱣᱮᱱᱟ᱾ ᱱᱮᱛᱟᱨ ᱢᱟ ᱠᱩᱢᱵᱽᱲᱩ ᱠᱚ, ᱰᱟᱠᱟᱛ ᱠᱚ, ᱩᱱᱠᱩ ᱠᱚᱫᱚ ᱩᱱᱟᱹᱜ ᱵᱚᱛᱚᱨ ᱵᱟᱝ ᱠᱚ ᱵᱩᱡᱷᱟᱹᱜ ᱠᱟᱱᱟ, ᱱᱩᱠᱩ ᱡᱚᱱᱛᱩ ᱜᱮ ᱡᱟᱹᱥᱛᱤ ᱵᱚᱛᱚᱨ ᱠᱚ ᱵᱩᱡᱷᱟᱹᱜ ᱠᱟᱱᱟ, ᱱᱚᱣᱟ ᱦᱟᱹᱛᱤ ᱠᱚᱜᱮ ᱡᱟᱹᱥᱛᱤ ᱵᱚᱛᱚᱨ ᱠᱚ ᱵᱩᱡᱷᱟᱹᱜ ᱠᱟᱱᱟ᱾ ᱛᱚ ᱡᱟᱭᱦᱳᱠ, ᱮᱴᱠᱮᱴᱚᱬᱮ ᱵᱟᱭ ᱦᱩᱭ ᱞᱮᱱᱟ, ᱚᱱᱟᱜᱮ ᱨᱟᱹᱥᱠᱟᱹ ᱨᱮᱱᱟᱜ ᱠᱟᱛᱷᱟ ᱫᱚ᱾ ᱟᱫᱚ ᱮᱱᱛᱮ ᱨᱮᱦᱚᱸ ᱢᱤᱫᱴᱟᱝ ᱥᱤᱠᱷᱱᱟᱹᱛ ᱱᱮᱜᱼᱮ ᱱᱤᱭᱟᱹ ᱧᱟᱢ ᱮᱱᱟ᱾ ᱥᱤᱠᱷᱱᱟᱹᱛ ᱫᱚ ᱦᱩᱭᱩᱜ ᱠᱟᱱᱟ, ᱡᱩᱫᱤ ᱦᱚᱸ ᱡᱟᱦᱟᱸ ᱛᱤᱱ ᱢᱟᱨᱟᱝ ᱡᱚᱱᱛᱩ ᱜᱮ ᱥᱟᱢᱱᱟ ᱨᱮ ᱢᱮᱱᱟᱭᱟ, ᱛᱚᱵᱮ ᱫᱚ ᱴᱟᱴᱠᱟ ᱫᱚ ᱩᱱᱤ ᱧᱮᱞ ᱛᱮᱫᱚ ᱵᱚᱛᱚᱨ ᱛᱮᱫᱚ ᱟᱞᱚᱵᱚᱱ ᱫᱟᱹᱲ ᱢᱟ᱾ ᱟᱵᱚ ᱠᱟᱹᱴᱤᱡ ᱵᱚᱱ ᱴᱨᱟᱭ ᱧᱚᱜ ᱞᱮᱜᱮ᱾ ᱴᱨᱟᱭ ᱫᱚ ᱱᱚᱣᱟ, ᱯᱟᱞᱮ ᱩᱱᱤ ᱦᱚᱸᱭ ᱵᱚᱛᱚᱨᱚᱜ ᱠᱟᱱᱟ, ᱚᱱᱟ ᱵᱚᱱ ᱴᱮᱥᱴ ᱧᱚᱜ ᱞᱮᱜᱮ᱾ ᱜᱟᱹᱰᱤ ᱡᱩᱫᱤ ᱢᱮᱱᱟᱜᱼᱟ, ᱜᱟᱹᱰᱤ ᱠᱚᱵᱚᱱ ᱜᱷᱟᱭ ᱜᱷᱟᱭ ᱧᱚᱜ ᱢᱟ, ᱤᱱᱟᱹ ᱠᱷᱟᱱ ᱫᱚ ᱦᱩᱭ ᱫᱟᱲᱮᱭᱟᱜᱼᱟ ᱟᱡ ᱦᱚᱸ ᱵᱚᱛᱚᱨ ᱛᱮ ᱫᱟᱹᱲᱟᱭ᱾ ᱟᱨ ᱡᱩᱫᱤ ᱮᱱᱛᱮ ᱨᱮᱦᱚᱸᱭ ᱦᱤᱡᱩᱜ ᱠᱟᱱ ᱜᱮᱭᱟ, ᱛᱤᱱ ᱵᱷᱳᱨ ᱵᱚᱱ ᱱᱚᱰᱮ ᱵᱚᱱ ᱴᱷᱤᱠᱟᱹᱭᱮᱫᱼᱟ ᱡᱮ ᱟᱡ ᱥᱮᱴᱮᱨᱚᱜ ᱢᱟᱲᱟᱝ ᱨᱮ ᱤᱧᱤᱧ ᱫᱟᱹᱲ ᱫᱟᱲᱮᱭᱟᱜᱼᱟ, ᱩᱱ ᱵᱷᱳᱨ ᱫᱚ ᱪᱷᱩᱴᱟᱹᱣ ᱨᱮᱜᱮ ᱵᱚᱱ ᱛᱟᱦᱮᱸ ᱠᱚᱜᱼᱟ ᱩᱱᱤ ᱵᱚᱛᱚᱨ ᱦᱚᱪᱚ ᱵᱟᱠᱷᱨᱟ᱾ ᱡᱩᱫᱤ ᱮᱱᱛᱮ ᱨᱮᱦᱚᱸ ᱵᱟᱭ ᱵᱚᱛᱚᱨᱚᱜ ᱠᱟᱱᱟᱭ, ᱚᱱᱮ ᱚᱱᱟ ᱠᱮᱥ ᱨᱮᱫᱚ ᱟᱫᱚ ᱢᱩᱪᱟᱹᱫ ᱨᱮᱫᱚ ᱟᱫᱚ ᱟᱵᱚ ᱵᱚᱱ ᱫᱟᱹᱲᱟ᱾ ᱟᱨ ᱟᱹᱣᱨᱤ ᱠᱷᱚᱡ ᱜᱮ ᱡᱩᱫᱤᱢ ᱫᱟᱹᱲᱟ, ᱵᱟᱝ ᱞᱟᱹᱭᱩᱜᱚᱜᱼᱟ, ᱯᱟᱹᱪᱷᱞᱟᱹ ᱠᱷᱚᱱ ᱦᱚᱸ ᱚᱱᱠᱟ ᱡᱚᱱᱛᱩᱭ ᱦᱤᱡᱩᱜ ᱠᱟᱱᱟ, ᱩᱱᱤ ᱦᱚᱸ ᱦᱟᱱᱛᱮ ᱨᱮ ᱧᱟᱢ ᱢᱮᱭᱟᱭ, ᱩᱱᱤ ᱥᱟᱞᱟᱜ ᱮᱢ ᱛᱟᱹᱠᱤᱡᱚᱜᱼᱟ᱾ ᱢᱟᱱᱮ ᱜᱚᱴᱟ ᱥᱮᱱ ᱜᱮ ᱠᱟᱹᱴᱤᱡ ᱧᱮᱞ ᱫᱚᱨᱠᱟᱨᱚᱜ ᱠᱟᱱᱟ᱾ ᱢᱟᱲᱟᱝ ᱥᱮᱫ ᱠᱷᱚᱡ ᱡᱩᱫᱤ ᱩᱱᱤ ᱢᱮᱱᱟᱭ ᱠᱟᱫᱮᱭᱟ, ᱛᱟᱭᱚᱢ ᱥᱮᱫ ᱨᱮᱦᱚᱸ ᱚᱠᱚᱭ ᱠᱚ ᱛᱟᱦᱮᱸ ᱠᱚᱜ ᱜᱮᱭᱟ, ᱚᱱᱟ ᱠᱚ ᱩᱭᱦᱟᱹᱨ ᱫᱚᱨᱠᱟᱨ᱾ ᱟᱨ ᱢᱟᱭᱤᱱᱰ ᱠᱚᱱᱴᱨᱳᱞ ᱨᱮ ᱫᱚᱨᱠᱟᱨ, ᱢᱟᱱᱮ ᱢᱟᱭᱤᱱᱰ ᱟᱞᱚᱵᱚᱱ ᱰᱟᱭᱵᱷᱟᱨᱴ ᱢᱟ ᱦᱟᱱᱛᱮ ᱱᱟᱛᱮ᱾ ᱟᱨ ᱡᱩᱫᱤ ᱵᱚᱱ ᱰᱟᱭᱵᱷᱟᱨᱴ ᱠᱮᱜᱼᱟ, ᱛᱚᱵᱮ ᱡᱚᱛᱚᱱᱟᱜ ᱪᱟᱵᱟ ᱟᱠᱟᱱᱟ᱾ ᱠᱚᱱᱴᱨᱳᱞ ᱨᱮ ᱯᱩᱨᱟᱹ ᱫᱚᱦᱚ ᱠᱟᱛᱮᱫ ᱠᱟᱹᱢᱤ ᱢᱟᱵᱚᱱ ᱤᱱᱟᱹ ᱚᱠᱛᱚ ᱨᱮ, ᱛᱚᱵᱮ ᱫᱚ ᱦᱩᱭ ᱫᱟᱲᱮᱭᱟᱜᱼᱟ ᱟᱵᱚ ᱚᱱᱟ ᱜᱷᱚᱴᱚᱱᱟ ᱠᱷᱚᱡ ᱵᱚᱱ ᱵᱟᱧᱪᱟᱣ ᱫᱟᱲᱮᱭᱟᱜᱼᱟ᱾ ᱤᱧᱟᱹᱜ ᱮᱠᱥᱯᱤᱨᱤᱭᱮᱱᱥ ᱫᱚ ᱱᱚᱣᱟᱭ ᱞᱟᱹᱭᱮᱜᱼᱟ᱾ ᱛᱚ ᱟᱯᱮᱭᱟᱜ ᱮᱠᱥᱯᱤᱨᱤᱭᱮᱱᱥ ᱪᱮᱫ ᱞᱮᱠᱟᱭ ᱞᱟᱹᱭᱮᱜᱼᱟ, ᱟᱯᱮ ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱧᱟ᱾ ᱡᱷᱚᱛᱚ ᱦᱚᱲᱟᱜ ᱮᱠᱥᱯᱤᱨᱤᱭᱮᱱᱥ ᱜᱮ ᱵᱷᱮᱜᱟᱨ ᱵᱷᱮᱜᱟᱨ ᱜᱮᱭᱟ, ᱚᱱᱟ ᱠᱷᱟᱹᱛᱤᱨ ᱱᱤᱦᱟᱹᱛᱤ ᱠᱟᱹᱴᱤᱡ ᱠᱟᱹᱴᱤᱡ ᱠᱚᱢᱮᱱᱴ ᱵᱟᱲᱟ ᱠᱟᱛᱮ ᱵᱟᱲᱟᱭ ᱦᱚᱪᱚᱧ ᱛᱟᱵᱚᱱ ᱯᱮ, ᱚᱠᱚᱭ ᱥᱟᱞᱟᱜ ᱚᱠᱟ ᱞᱮᱠᱟ ᱦᱩᱭ ᱟᱠᱟᱱᱟ ᱥᱮ ᱵᱟᱝᱟ ᱜᱷᱚᱴᱚᱱᱟ ᱠᱚ, ᱟᱨ ᱱᱚᱝᱠᱟᱱ ᱯᱚᱨᱤᱥᱛᱷᱤᱛᱤ ᱨᱮ ᱚᱠᱟ ᱞᱮᱠᱟ ᱵᱚᱱ ᱵᱟᱧᱪᱟᱜᱼᱟ, ᱚᱱᱟ ᱨᱮᱱᱟᱜ ᱠᱤᱪᱷᱩ ᱡᱩᱫᱤ ᱟᱭᱰᱤᱭᱟ ᱢᱮᱱᱟᱜᱼᱟ, ᱱᱤᱦᱟᱹᱛᱤ ᱥᱮᱭᱟᱨ ᱛᱟᱵᱚᱱ ᱯᱮ ᱠᱚᱢᱮᱱᱴ ᱢᱟᱫᱽᱫᱷᱚᱢ ᱛᱮ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾